ᱡᱚᱛᱚ ᱠᱚ ᱡᱤᱥᱩ ᱢᱟᱥᱤ ᱧᱩᱛᱩᱢ ᱛᱮ ᱡᱚᱦᱟᱨ᱾ ᱤᱧᱟᱹᱜ ᱧᱩᱛᱩᱢ ᱟᱞᱯᱷᱨᱮᱰ ᱢᱟᱨᱰᱤ ᱟᱨ ᱤᱧᱟᱹᱜ ᱱᱟᱣᱟ ᱪᱮᱱᱮᱞ ᱥᱟᱱᱛᱟᱞᱤ ᱢᱤᱠᱥ ᱪᱮᱱᱮᱞ ᱨᱮ ᱡᱚᱛᱚ ᱠᱚᱧ ᱟᱛᱟᱝ ᱫᱟᱨᱟᱢᱮᱫ ᱯᱮ᱾ ᱟᱨ ᱛᱤᱦᱤᱧ ᱫᱚ ᱟᱯᱮ ᱠᱚ ᱞᱟᱹᱜᱤᱫ ᱢᱤᱫ ᱠᱟᱜ ᱛᱟᱵᱚᱱᱟ᱾ ᱟᱨ ᱱᱚᱣᱟ ᱨᱮᱫᱚ 10ᱴᱤ ᱠᱚᱥᱪᱮᱱ ᱞᱟᱹᱭᱟ ᱟᱨ ᱚᱱᱟ ᱨᱮᱭᱟᱜ ᱡᱚᱵᱟᱵ ᱦᱚᱸ᱾ ᱟᱫᱚ ᱡᱩᱫᱤ ᱡᱟᱦᱟᱸᱭ ᱯᱮ ᱵᱟᱰᱟᱭ ᱠᱷᱟᱱ, ᱠᱚᱢᱮᱱᱴ ᱨᱮ ᱮᱢ ᱛᱟᱵᱚᱱ ᱯᱮ᱾ 1 ᱱᱚᱢᱵᱚᱨ ᱨᱮᱭᱟᱜ ᱠᱚᱥᱪᱮᱱ ᱫᱚ ᱦᱩᱭᱩᱜ ᱠᱟᱱᱟ, ᱰᱩᱵᱟᱹ ᱫᱟᱜ ᱚᱠᱛᱮ ᱨᱮ ᱱᱚᱦᱟ ᱦᱟᱲᱟᱢᱟᱜ ᱩᱢᱮᱨ ᱫᱚ ᱛᱤᱱᱟᱹᱜ ᱛᱟᱦᱮᱸ ᱠᱟᱱᱟ? ᱰᱩᱵᱟᱹ ᱫᱟᱜ ᱚᱠᱛᱮ ᱨᱮ ᱱᱚᱦᱟ ᱦᱟᱲᱟᱢᱟᱜ ᱩᱢᱮᱨ ᱫᱚ ᱛᱤᱱᱟᱹᱜ ᱛᱟᱦᱮᱸ ᱠᱟᱱᱟ? ᱟᱨ ᱱᱚᱣᱟ ᱨᱮᱭᱟᱜ ᱮᱱᱥᱟᱨ ᱟᱯᱮ ᱯᱮ ᱵᱟᱰᱟᱭ ᱠᱷᱟᱱ ᱟᱯᱮ 6 ᱥᱮᱠᱮᱱᱰ ᱵᱷᱤᱛᱨᱤ ᱨᱮ ᱱᱚᱣᱟ ᱨᱮᱭᱟᱜ ᱨᱚᱲ ᱨᱩᱣᱟᱹᱲ ᱮᱢᱚᱜ ᱛᱟᱵᱚᱱ ᱯᱮ᱾ ᱱᱚᱣᱟ ᱨᱮᱭᱟᱜ ᱥᱟᱹᱦᱤ ᱡᱚᱵᱟᱵ ᱫᱚ ᱠᱟᱱᱟ 600 ᱵᱚᱪᱷᱚᱨ, 600 ᱵᱚᱪᱷᱚᱨ᱾ 2 ᱱᱚᱢᱵᱚᱨ ᱨᱮᱭᱟᱜ ᱠᱚᱥᱪᱮᱱ ᱫᱚ ᱦᱩᱭᱩᱜ ᱠᱟᱱᱟ, ᱱᱚᱦᱟ ᱦᱟᱲᱟᱢ ᱡᱟᱦᱟᱡᱽ ᱵᱮᱱᱟᱣ ᱨᱮ ᱛᱤᱱᱟᱹᱜ ᱥᱟᱞ ᱡᱟᱹᱨᱩᱲ ᱟᱫᱮᱭᱟ? ᱱᱚᱦᱟ ᱦᱟᱲᱟᱢ ᱡᱟᱦᱟᱡᱽ ᱵᱮᱱᱟᱣ ᱨᱮ ᱛᱤᱱᱟᱹᱜ ᱥᱟᱞ ᱡᱟᱹᱨᱩᱲ ᱟᱫᱮᱭᱟ? ᱟᱨ ᱱᱚᱣᱟ ᱨᱮᱭᱟᱜ ᱮᱱᱥᱟᱨ ᱟᱯᱮ ᱯᱮ ᱵᱟᱰᱟᱭ ᱠᱷᱟᱱ ᱟᱯᱮ 6 ᱥᱮᱠᱮᱱᱰ ᱵᱷᱤᱛᱨᱤ ᱨᱮ ᱱᱚᱣᱟ ᱠᱚᱢᱮᱱᱴ ᱨᱮ ᱮᱢ ᱯᱮ᱾ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ 100 ᱵᱚᱪᱷᱚᱨ, 100 ᱵᱚᱪᱷᱚᱨ᱾ ᱛᱮᱥᱟᱨ ᱱᱚᱢᱵᱚᱨ ᱨᱮᱭᱟᱜ ᱠᱚᱥᱪᱮᱱ ᱫᱚ ᱦᱩᱭᱩᱜ ᱠᱟᱱᱟ, ᱟᱵᱚᱣᱟᱜ ᱥᱚᱱᱚᱛ ᱵᱟᱭᱵᱮᱞ ᱯᱩᱛᱷᱤ ᱨᱮ ᱡᱚᱛᱚ ᱠᱷᱚᱱ ᱩᱥᱩᱞ ᱩᱛᱟᱹᱨ ᱦᱚᱲ ᱫᱚᱭ ᱚᱠᱚᱭ ᱠᱟᱱᱟ? ᱟᱵᱚᱣᱟᱜ ᱥᱚᱱᱚᱛ ᱵᱟᱭᱵᱮᱞ ᱯᱩᱛᱷᱤ ᱨᱮ ᱡᱚᱛᱚ ᱠᱷᱚᱱ ᱩᱥᱩᱞ ᱩᱛᱟᱹᱨ ᱦᱚᱲ ᱫᱚᱭ ᱚᱠᱚᱭ ᱠᱟᱱᱟ? ᱟᱨ ᱱᱚᱣᱟ ᱨᱮᱭᱟᱜ ᱮᱱᱥᱟᱨ ᱟᱯᱮ ᱯᱮ ᱵᱟᱰᱟᱭ ᱠᱷᱟᱱ 6 ᱥᱮᱠᱮᱱᱰ ᱵᱷᱤᱛᱨᱤ ᱛᱮ ᱟᱯᱮ ᱠᱚᱢᱮᱱᱴ ᱨᱮ ᱮᱢ ᱛᱟᱵᱚᱱ ᱯᱮ᱾ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱥᱟᱩᱞ ᱨᱟᱡᱽ᱾ ᱯᱩᱱᱟᱜ ᱠᱚᱥᱪᱮᱱ ᱫᱚ ᱦᱩᱭᱩᱜ ᱠᱟᱱᱟ, ᱥᱚᱱᱚᱛ ᱵᱟᱭᱵᱮᱞ ᱯᱩᱛᱷᱤ ᱨᱮ ᱯᱟᱹᱣᱩᱞ ᱟᱯᱚᱥᱛᱚᱞ ᱫᱚ ᱪᱮᱫ ᱧᱩᱛᱩᱢ ᱛᱮ ᱵᱟᱦᱱᱟ ᱟᱠᱟᱱᱟ? ᱥᱚᱱᱚᱛ ᱵᱟᱭᱵᱮᱞ ᱯᱩᱛᱷᱤ ᱨᱮ ᱯᱟᱹᱣᱩᱞ ᱟᱯᱚᱥᱛᱚᱞ ᱫᱚ ᱪᱮᱫ ᱧᱩᱛᱩᱢ ᱛᱮ ᱵᱟᱦᱱᱟ ᱟᱠᱟᱱᱟ? ᱟᱨ ᱱᱚᱣᱟ ᱨᱮᱭᱟᱜ ᱮᱱᱥᱟᱨ ᱡᱩᱫᱤ ᱟᱯᱮ ᱯᱮ ᱵᱟᱰᱟᱭ ᱠᱷᱟᱱ, 6 ᱥᱮᱠᱮᱱᱰ ᱵᱷᱤᱛᱨᱤ ᱨᱮ ᱨᱚᱲ ᱨᱩᱣᱟᱹᱲ ᱮᱢᱚᱜ ᱯᱮ ᱠᱚᱢᱮᱱᱴ ᱨᱮ᱾ ᱱᱚᱣᱟ ᱨᱮᱭᱟᱜ ᱥᱟᱹᱦᱤ ᱡᱟᱣᱟᱵ ᱫᱚ ᱠᱟᱱᱟ ᱥᱟᱹᱣᱩᱞ᱾ 5 ᱱᱚᱢᱵᱚᱨ ᱨᱮᱭᱟᱜ ᱠᱚᱥᱪᱮᱱ ᱫᱚ ᱦᱩᱭᱩᱜ ᱠᱟᱱᱟ, ᱥᱚᱱᱚᱛ ᱵᱟᱭᱵᱮᱞ ᱯᱩᱛᱷᱤ ᱨᱮ ᱤᱥᱨᱟᱭᱮᱞ ᱠᱷᱩᱸᱴ ᱫᱚ ᱚᱠᱚᱭ ᱴᱷᱮᱱ ᱠᱷᱚᱱ ᱮᱦᱚᱵᱚᱜ ᱠᱟᱱᱟ? ᱥᱚᱱᱚᱛ ᱵᱟᱭᱵᱮᱞ ᱯᱩᱛᱷᱤ ᱨᱮ ᱤᱥᱨᱟᱭᱮᱞ ᱠᱷᱩᱸᱴ ᱫᱚ ᱚᱠᱚᱭ ᱴᱷᱮᱱ ᱠᱷᱚᱱ? ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱟᱵᱨᱟᱦᱟᱢ ᱴᱷᱮᱱ ᱠᱷᱚᱱ᱾ 6 ᱱᱚᱢᱵᱚᱨ ᱨᱮᱭᱟᱜ ᱠᱚᱥᱪᱮᱱ, ᱱᱤᱱᱤᱣᱮ ᱠᱷᱚᱱ ᱨᱩᱣᱟᱹᱲ ᱚᱠᱛᱮ ᱥᱚᱢᱚᱭ ᱨᱮ ᱡᱳᱱᱟ ᱱᱟᱵᱤ ᱫᱚ ᱪᱮᱫ ᱫᱟᱨᱮ ᱛᱮᱭ ᱩᱢᱩᱞ ᱞᱮᱱᱟ? ᱱᱤᱱᱤᱣᱮ ᱠᱷᱚᱱ ᱨᱩᱣᱟᱹᱲ ᱚᱠᱛᱮ ᱡᱳᱱᱟ ᱱᱟᱵᱤ ᱫᱚ ᱪᱮᱫ ᱫᱟᱨᱮ ᱛᱮᱭ ᱩᱢᱩᱞ ᱞᱮᱱᱟ? ᱟᱨ ᱱᱚᱣᱟ ᱨᱮᱭᱟᱜ ᱮᱱᱥᱟᱨ ᱟᱯᱮ ᱠᱚᱢᱮᱱᱴ ᱨᱮ ᱮᱢ ᱛᱟᱵᱚᱱ ᱯᱮ᱾ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ, 7 ᱱᱚᱢᱵᱚᱨ ᱨᱮᱭᱟᱜ ᱠᱚᱥᱪᱮᱱ ᱫᱚ ᱦᱩᱭᱩᱜ ᱠᱟᱱᱟ, ᱟᱵᱚᱣᱟᱜ ᱥᱚᱱᱚᱛ ᱵᱟᱭᱵᱮᱞ ᱯᱩᱛᱷᱤ ᱨᱮ ᱵᱤᱱᱟᱹ ᱢᱟᱱᱣᱟ ᱠᱩᱠᱷᱤ ᱠᱷᱚᱱ ᱡᱟᱱᱟᱢᱤᱡ ᱦᱚᱲ ᱫᱚᱭ ᱚᱠᱚᱭ ᱠᱟᱱᱟ? ᱟᱵᱚᱣᱟᱜ ᱥᱚᱱᱚᱛ ᱵᱟᱭᱵᱮᱞ ᱯᱩᱛᱷᱤ ᱨᱮ ᱵᱮᱜᱚᱨ ᱢᱟᱱᱣᱟ ᱠᱩᱠᱷᱤ ᱠᱷᱚᱱ ᱡᱟᱱᱟᱢᱤᱡ ᱦᱚᱲ ᱫᱚ ᱚᱠᱚᱭ ᱠᱟᱱᱟ? ᱟᱨ ᱱᱚᱣᱟ ᱨᱮᱭᱟᱜ ᱮᱱᱥᱟᱨ ᱫᱚ ᱠᱟᱱᱟ ᱟᱫᱟᱢ᱾ 8 ᱱᱚᱢᱵᱚᱨ ᱨᱮᱭᱟᱜ ᱠᱚᱥᱪᱮᱱ ᱫᱚ ᱦᱩᱭᱩᱜ ᱠᱟᱱᱟ, ᱪᱚᱴ ᱩᱛᱟᱹᱨ ᱨᱮᱱ ᱤᱥᱚᱨ ᱨᱮᱱ ᱱᱟᱭᱠᱮ ᱢᱮᱱᱛᱮ ᱫᱚ ᱚᱠᱚᱭ ᱧᱩᱢᱚᱜᱚᱜ ᱠᱟᱱᱟ? ᱥᱚᱱᱚᱛ ᱵᱟᱭᱵᱮᱞ ᱯᱩᱛᱷᱤ ᱨᱮ ᱪᱚᱴ ᱩᱛᱟᱹᱨᱤᱡ ᱤᱥᱚᱨ ᱨᱮᱱ ᱱᱟᱭᱠᱮ ᱢᱮᱱᱛᱮ ᱫᱚ ᱚᱠᱚᱭᱮ ᱧᱩᱢᱚᱜᱚᱜ ᱠᱟᱱᱟ? ᱟᱨ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱢᱟᱞᱠᱤᱥᱮᱫᱮᱠ᱾ 9 ᱱᱚᱢᱵᱚᱨ ᱨᱮᱭᱟᱜ ᱠᱚᱥᱪᱮᱱ, ᱢᱤᱥᱚᱨ ᱫᱤᱥᱚᱢ ᱠᱷᱚᱱ ᱠᱟᱱᱟᱱ ᱫᱤᱥᱚᱢ ᱛᱮᱫᱚ ᱚᱠᱚᱭ ᱠᱤᱱ ᱵᱚᱞᱚ ᱧᱟᱢ ᱞᱮᱫᱟ? ᱢᱤᱥᱚᱨ ᱫᱤᱥᱚᱢ ᱠᱷᱚᱱ ᱠᱟᱱᱟᱱ ᱫᱤᱥᱚᱢ ᱛᱮ ᱚᱠᱚᱭ ᱠᱤᱱ ᱵᱚᱞᱚ ᱧᱟᱢ ᱞᱮᱫᱟ? 10 ᱱᱚᱢᱵᱚᱨ ᱨᱮᱭᱟᱜ ᱠᱚᱥᱪᱮᱱ ᱫᱚ ᱦᱩᱭᱩᱜ ᱠᱟᱱᱟ, ᱥᱚᱱᱚᱛ ᱵᱟᱭᱵᱮᱞ ᱯᱩᱛᱷᱤ ᱨᱮ ᱠᱟᱞᱮᱵ ᱨᱮᱱ ᱦᱚᱯᱚᱱ ᱫᱚ ᱛᱤᱱᱟᱹᱜ ᱠᱚ ᱛᱟᱦᱮᱸ ᱠᱟᱱᱟ? ᱥᱚᱱᱚᱛ ᱵᱟᱭᱵᱮᱞ ᱯᱩᱛᱷᱤ ᱨᱮ ᱠᱟᱞᱮᱵ ᱨᱮᱱ ᱦᱚᱯᱚᱱ ᱫᱚ ᱛᱤᱱᱟᱹᱜ ᱠᱚ ᱛᱟᱦᱮᱸ ᱠᱟᱱᱟ?